ᱡᱚᱦᱟᱨ, ᱤᱯᱤᱞ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱛᱤᱦᱤᱧ ᱟᱹᱰᱤ ᱫᱩᱠ ᱨᱮᱭᱟᱜ ᱠᱟᱛᱷᱟ ᱠᱟᱱᱟ᱾ ᱡᱟᱦᱟᱸ ᱞᱮᱠᱟ ᱟᱵᱚ ᱵᱚᱱ ᱵᱟᱲᱟᱭᱟ, ᱠᱤᱪᱷᱩ ᱫᱤᱱ ᱞᱟᱦᱟ ᱜᱮ ᱟᱵᱚ ᱱᱚᱣᱟ ᱫᱤᱞᱞᱤ ᱨᱮᱵᱚᱱ ᱥᱮᱴᱮᱨ ᱞᱮᱱᱟ ᱵᱚᱱ᱾ ᱫᱤᱞᱞᱤ ᱨᱮ ᱥᱮᱴᱮᱨ ᱠᱟᱛᱮᱫ ᱟᱵᱚᱣᱟᱜ ᱡᱟᱦᱟᱸ ᱫᱷᱚᱨᱚᱢ ᱠᱳᱰ, ᱚᱱᱟ ᱫᱷᱚᱨᱚᱢ ᱠᱳᱰ ᱱᱤᱭᱮ ᱢᱤᱫᱴᱮᱡ ᱟᱨᱫᱟᱥ ᱵᱚᱱ ᱫᱚᱦᱚ ᱞᱮᱫᱟ ᱵᱚᱱ᱾ ᱢᱮᱱᱠᱷᱟᱱ ᱧᱮᱞ ᱮᱱᱟ, ᱟᱵᱚ ᱫᱚ ᱫᱷᱚᱨᱚᱢ ᱦᱟᱛᱟᱣ ᱞᱟᱹᱜᱤᱫ ᱫᱚ ᱚᱸᱰᱮ ᱫᱚ ᱵᱟᱵᱚᱱ ᱪᱟᱞᱟᱣ ᱞᱮᱱᱟ ᱵᱚᱱ, ᱢᱚᱱᱮ ᱦᱚᱭ ᱚᱸᱰᱮ ᱫᱚ ᱟᱵᱚ ᱱᱤᱡᱮ ᱱᱤᱡᱮ ᱞᱟᱹᱲᱦᱟᱹᱭᱚᱜ ᱞᱟᱹᱜᱤᱫ ᱵᱚᱱ ᱪᱟᱞᱟᱣ ᱞᱮᱱᱟ᱾ ᱚᱱᱟ ᱠᱷᱟᱹᱛᱤᱨ ᱛᱮᱜᱮ ᱵᱚᱱ ᱧᱮᱞ ᱧᱟᱢ ᱠᱮᱫᱟ, ᱚᱸᱰᱮ ᱠᱷᱚᱱᱟᱜ ᱨᱩᱣᱟᱹᱲ ᱚᱠᱛᱚ ᱢᱤᱫᱴᱮᱡ ᱯᱩᱨᱩᱞᱤᱭᱟᱹ ᱯᱟᱦᱴᱟ ᱥᱮᱫ ᱠᱷᱚᱡ ᱚᱱᱠᱟᱱᱟᱜ ᱜᱮ ᱵᱷᱤᱰᱤᱭᱳ ᱩᱪᱷᱟᱹᱱ ᱮᱱᱟ, ᱡᱟᱦᱟᱸ ᱴᱤᱠᱟᱨᱟᱢ, ᱢᱟᱱᱚᱛᱟᱱ ᱴᱤᱠᱟᱨᱟᱢ ᱚᱱᱟ ᱠᱟᱛᱷᱟᱭ ᱞᱟᱹᱭ ᱦᱚᱪᱚᱭᱮᱫᱟᱭ ᱡᱮ ᱟᱹᱰᱤ ᱦᱟᱦᱟᱲᱟᱜ ᱠᱟᱛᱷᱟ, ᱡᱟᱦᱟᱸ ᱫᱚ ᱟᱹᱰᱤ ᱫᱩᱠ ᱵᱩᱡᱷᱟᱹᱣ ᱮᱱᱟ᱾ ᱱᱚᱝᱠᱟ ᱠᱟᱛᱮ ᱫᱚ ᱥᱟᱹᱨᱤ ᱠᱟᱛᱷᱟ ᱠᱟᱱᱟ ᱡᱮ ᱟᱵᱚ ᱫᱚ ᱫᱷᱚᱨᱚᱢ ᱫᱚ ᱵᱟᱵᱚᱱ ᱵᱟᱧᱪᱟᱣ ᱫᱟᱲᱮᱭᱟᱜᱼᱟ ᱟᱨ ᱫᱷᱚᱨᱚᱢ ᱫᱚ ᱵᱟᱵᱚᱱ ᱧᱟᱢᱟ᱾ ᱪᱮᱫᱟᱜ ᱥᱮ ᱛᱤᱦᱤᱧ ᱡᱟᱦᱟᱸ ᱞᱮᱠᱟ ᱞᱟᱹᱭ ᱮᱱᱟ, ᱚᱱᱟ ᱠᱟᱛᱷᱟ ᱦᱤᱥᱟᱹᱵ ᱛᱮ ᱟᱹᱰᱤ ᱫᱩᱠ ᱨᱮᱭᱟᱝ ᱠᱟᱛᱷᱟ ᱠᱟᱱᱟ᱾ ᱟᱨ ᱟᱵᱚᱨᱮᱱ ᱱᱟᱭ ᱡᱟᱦᱟᱸᱭ ᱦᱟᱸᱜ ᱴᱤᱠᱟᱨᱟᱢ ᱵᱟᱹᱵᱩ ᱢᱮᱱᱟᱭ, ᱩᱱᱤ ᱦᱚᱸ ᱡᱟᱜᱮ ᱫᱩᱠᱮ ᱵᱩᱡᱽ ᱟᱠᱟᱫ ᱛᱟᱵᱚᱱᱟᱭ, ᱟᱹᱰᱤ ᱫᱩᱠᱷᱟᱱ ᱠᱟᱛᱷᱟ ᱠᱟᱱᱟ᱾ ᱛᱚᱵᱮ ᱟᱵᱚ ᱱᱚᱣᱟ ᱤᱯᱤᱞ ᱤᱭᱩᱴᱤᱭᱩᱵ ᱪᱮᱱᱮᱞ ᱯᱟᱦᱴᱟ ᱥᱮᱫ ᱠᱷᱚᱱᱟᱜ ᱯᱨᱚᱛᱷᱚᱢ ᱵᱟᱨ ᱟᱵᱚ ᱜᱮᱵᱚᱱ ᱞᱟᱹᱭ ᱯᱟᱥᱱᱟᱣ ᱫᱟᱵᱚᱱ, ᱱᱚᱝᱠᱟᱱᱟᱜ ᱞᱟᱹᱲᱦᱟᱹᱭ ᱨᱮᱫᱚ ᱟᱞᱚᱵᱚᱱ ᱛᱟᱦᱮᱱ ᱢᱟᱵᱚᱱ, ᱟᱞᱚᱵᱚᱱ ᱞᱟᱹᱲᱦᱟᱹᱭᱚᱜ ᱢᱟᱵᱚᱱ᱾ ᱪᱮᱫ ᱞᱮᱠᱟ ᱟᱵᱚ ᱩᱫᱟᱦᱚᱨᱚᱱ ᱞᱮᱠᱟᱛᱮ ᱡᱚᱛᱚ ᱦᱚᱲ ᱵᱚᱱ ᱵᱟᱲᱟᱭᱟᱵᱚᱱ ᱡᱮ ᱢᱤᱫᱴᱮᱡ ᱛᱤᱨᱮ ᱢᱚᱬᱮ ᱜᱚᱴᱮᱡ ᱡᱟᱦᱟᱸ ᱱᱚᱣᱟ ᱠᱟᱹᱴᱩᱵ ᱛᱟᱦᱮᱱᱟ, ᱢᱚᱬᱮ ᱜᱚᱴᱮᱡ ᱠᱟᱹᱴᱩᱵ ᱥᱚᱢᱟᱱ ᱵᱟᱝ ᱛᱟᱦᱮᱱᱟ, ᱮᱱᱠᱷᱟᱱ ᱢᱤᱫᱴᱮᱡ ᱛᱤ ᱨᱮᱜᱮ ᱛᱟᱦᱮᱱᱟ᱾ ᱱᱚᱣᱟ ᱠᱟᱛᱷᱟ ᱨᱮᱭᱟᱜ ᱚᱨᱛᱷᱚ ᱫᱚ ᱪᱮᱫ ᱠᱟᱱᱟ? ᱢᱤᱫ ᱠᱟᱛᱷᱟ ᱛᱮ ᱡᱩᱫᱤᱧ ᱞᱟᱹᱭ ᱦᱚᱪᱚᱭ ᱛᱟᱵᱚᱱᱟ ᱡᱮ ᱥᱟᱱᱟᱢ ᱠᱚᱜᱮ ᱛᱚ ᱥᱟᱱᱛᱟᱲ ᱠᱟᱱᱟ ᱵᱚᱱ, ᱛᱚ ᱡᱟᱭᱦᱳᱠ, ᱟᱵᱚ ᱥᱟᱱᱟᱢ ᱠᱚᱜᱮ ᱥᱟᱱᱛᱟᱲ ᱠᱟᱱ ᱠᱷᱟᱡ ᱫᱚᱵᱚᱱ ᱡᱚᱛᱚ ᱜᱮ ᱢᱤᱫ ᱰᱟᱹᱨ ᱨᱮᱱ ᱠᱟᱱᱟ ᱵᱚᱱ᱾ ᱛᱚ ᱱᱚᱝᱠᱟ ᱫᱚ ᱪᱮᱫᱟᱜ ᱟᱞᱚᱵᱚᱱ, ᱩᱱᱠᱩ ᱦᱚᱸᱵᱚᱱ ᱩᱭᱦᱟᱹᱨ ᱠᱚᱢᱟ ᱵᱚᱱ ᱡᱟᱦᱟᱸᱭ ᱱᱚᱣᱟ ᱥᱟᱶᱛᱮ ᱢᱮᱱᱟᱜ ᱠᱚᱣᱟ᱾ ᱚᱱᱟ ᱦᱚᱛᱮᱡ ᱛᱮ ᱡᱩᱫᱤ ᱥᱟᱹᱨᱤ ᱜᱮ ᱱᱚᱝᱠᱟᱱᱟᱜ ᱡᱟᱦᱟᱱᱟᱜ ᱥᱩᱵᱤᱫᱷᱟ ᱚᱥᱩᱵᱤᱫᱷᱟ ᱦᱩᱭ ᱠᱟᱱᱟ, ᱟᱵᱚᱨᱮᱱ ᱱᱚᱰᱮ ᱨᱮᱱ ᱡᱟᱦᱟᱸᱭ ᱥᱟᱹᱨᱤ ᱫᱷᱚᱨᱚᱢ ᱨᱮᱱ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ, ᱩᱱᱤ ᱢᱟᱱᱚᱛᱟᱱ ᱥᱟᱶ ᱥᱟᱶᱛᱮ ᱟᱨᱚ ᱫᱷᱚᱨᱚᱢ ᱜᱩᱨᱩ ᱥᱚᱢᱟᱭ ᱠᱤᱥᱠᱩ ᱥᱟᱶᱛᱮ ᱟᱨᱚ ᱮᱴᱟᱜ ᱠᱚ, ᱱᱩᱠᱩ ᱠᱚᱴᱷᱮᱱ ᱱᱮᱦᱚᱨ ᱛᱟᱦᱮᱱ ᱠᱟᱱᱟ, ᱟᱯᱮ ᱱᱚᱣᱟ ᱴᱷᱤᱠ ᱛᱟᱵᱚᱱ ᱯᱮ᱾ ᱪᱮᱫᱟᱜ ᱥᱮ ᱥᱚᱢᱟᱡᱽ ᱪᱮᱛᱟᱱ ᱨᱮ ᱱᱚᱜᱼᱚᱭ ᱡᱮ ᱡᱟᱦᱟᱸ ᱱᱚᱣᱟ ᱟᱯᱮ ᱯᱮ ᱥᱮᱱ ᱦᱮᱡ ᱮᱱ ᱛᱟᱵᱚᱱᱟ ᱥᱮ ᱟᱵᱚ ᱵᱚᱱ ᱥᱮᱱ ᱦᱮᱡ ᱮᱱᱟ ᱵᱚᱱ, ᱱᱚᱣᱟ ᱥᱮᱱ ᱦᱮᱡ ᱛᱟᱞᱟᱨᱮ ᱱᱚᱜᱼᱚᱭ ᱡᱮ ᱮᱯᱮᱨᱦᱮᱸᱰᱮᱡ, ᱱᱚᱣᱟ ᱮᱯᱮᱨᱦᱮᱸᱰᱮᱡ ᱛᱮ ᱱᱤᱭᱟᱹ ᱟᱵᱚ ᱥᱚᱢᱟᱡᱽ ᱨᱮᱱ ᱦᱚᱲ ᱟᱹᱰᱤ ᱵᱟᱹᱲᱤᱡ ᱢᱤᱫᱴᱮᱡ ᱢᱮᱥᱮᱡᱽ ᱠᱚ ᱧᱟᱢ ᱮᱫᱟ, ᱡᱟᱦᱟᱸ ᱢᱮᱥᱮᱡᱽ ᱠᱷᱟᱹᱛᱤᱨ ᱛᱮ ᱟᱵᱚᱣᱟᱜ ᱫᱷᱚᱨᱚᱢ ᱠᱳᱰ ᱫᱚ ᱪᱮᱫᱟᱜ, ᱟᱵᱚ ᱡᱷᱚᱛᱚ ᱠᱤᱪᱷᱩ ᱜᱮ ᱪᱷᱤᱱ ᱪᱷᱟᱹᱛᱩᱨ ᱪᱟᱵᱟᱜ, ᱮᱢᱚᱱᱠᱤ ᱥᱟᱱᱛᱟᱲ ᱥᱟᱱᱛᱟᱲ ᱜᱮ ᱥᱟᱱᱛᱟᱲ ᱨᱮᱱ ᱞᱟᱹᱴᱩ ᱵᱟᱹᱭᱨᱤ ᱨᱮᱵᱚᱱ ᱛᱤᱸᱜᱩᱱᱟᱵᱚᱱ᱾ ᱟᱨ ᱱᱚᱣᱟ ᱨᱮᱭᱟᱝ ᱥᱩᱡᱳᱜᱽ ᱫᱚ ᱮᱴᱟᱜ ᱠᱚᱠᱚ ᱦᱟᱛᱟᱣ ᱟᱠᱚ᱾ ᱟᱵᱚ ᱡᱮᱭᱥᱮ ᱱᱤᱛᱚᱜ ᱵᱚᱱ ᱵᱟᱲᱟᱭᱟᱵᱚᱱ, ᱟᱵᱚ ᱛᱟᱭᱚᱢ ᱨᱮ ᱟᱭᱢᱟ ᱠᱚ ᱢᱮᱱᱟᱜ ᱠᱚᱣᱟ, ᱩᱱᱠᱩ ᱱᱚᱣᱟ ᱨᱮᱠᱚ ᱥᱩᱡᱳᱜᱽ ᱥᱩᱵᱤᱫᱷᱟ ᱠᱚ ᱦᱟᱛᱟᱣ ᱞᱟᱹᱜᱤᱫᱚᱜ ᱠᱟᱱᱟ ᱠᱚ᱾ ᱟᱨ ᱱᱚᱣᱟ ᱥᱟᱶᱛᱮ ᱟᱨᱚ ᱞᱟᱹᱭ ᱩᱪᱷᱟᱹᱱ ᱨᱮᱭᱟᱝ ᱠᱟᱛᱷᱟ ᱠᱟᱱᱟ, ᱟᱵᱚ ᱡᱟᱦᱟᱸ ᱞᱮᱠᱟ ᱚᱱᱟ ᱛᱟᱞᱟᱨᱮ ᱢᱤᱫᱴᱮᱱ ᱵᱷᱤᱰᱤᱭᱳ ᱵᱚᱱ ᱧᱮᱞ ᱞᱮᱫᱟ ᱵᱚᱱ, ᱥᱟᱹᱨᱤ ᱥᱟᱨᱱᱟ, ᱟᱨ ᱚᱱᱟ ᱯᱚᱨᱮ ᱦᱚᱸ ᱚᱠᱟ ᱞᱮᱠᱟ ᱱᱩᱠᱩ ᱠᱚ ᱪᱮᱫ ᱞᱮᱠᱟᱱ ᱦᱚᱲ ᱠᱟᱱᱟ ᱠᱚ, ᱥᱟᱹᱨᱤᱜᱮ ᱱᱚᱣᱟ ᱩᱭᱦᱟᱹᱨ ᱫᱤᱥᱟᱹ ᱨᱮᱭᱟᱝ ᱠᱟᱛᱷᱟ ᱠᱟᱱᱟ᱾ ᱱᱩᱠᱩ ᱡᱟᱦᱟᱸᱭ ᱠᱚ ᱪᱟᱞᱟᱜ ᱠᱟᱱ ᱛᱟᱵᱚᱱᱟ ᱠᱚ ᱫᱷᱚᱨᱚᱢ ᱠᱳᱰ ᱱᱤᱭᱮ, ᱟᱹᱰᱤ ᱦᱟᱦᱟᱲᱟᱜ ᱠᱟᱛᱷᱟ ᱠᱟᱱᱟ, ᱟᱹᱰᱤ ᱪᱮᱫ ᱠᱚ ᱵᱚᱞᱮ, ᱞᱟᱡᱟᱯᱟᱲᱟ ᱠᱟᱛᱷᱟ ᱠᱟᱱᱟ᱾ ᱱᱚᱣᱟᱛᱮ ᱞᱟᱡᱟᱯᱟᱲᱟ ᱠᱟᱛᱷᱟ ᱫᱚᱵᱚᱱ ᱞᱟᱹᱭ ᱫᱟᱵᱚᱱ ᱠᱤ ᱚᱸᱰᱮ ᱧᱮᱞ ᱧᱟᱢᱚᱜ ᱠᱟᱱᱟ ᱟᱠᱚ ᱛᱟᱞᱟ ᱨᱮᱜᱮ ᱱᱚᱰᱮ ᱥᱟᱹᱨᱤ ᱫᱷᱚᱨᱚᱢ ᱠᱳᱰ ᱱᱤᱭᱮ ᱠᱚ ᱪᱟᱞᱟᱜ ᱠᱟᱱᱟ ᱠᱚ᱾ ᱛᱚ ᱥᱟᱹᱨᱤ ᱫᱷᱚᱨᱚᱢ ᱠᱳᱰ ᱱᱤᱭᱮ ᱡᱚᱠᱷᱚᱱ ᱠᱚ ᱪᱟᱞᱟᱜ ᱠᱟᱱᱟ ᱠᱚ, ᱦᱟᱸᱰᱮ ᱫᱚ ᱥᱮᱱ ᱠᱟᱛᱮᱫ ᱟᱵᱟᱨ ᱠᱚ ᱞᱟᱹᱭ ᱫᱟᱠᱚ, ᱵᱟᱝ, ᱱᱚᱣᱟ ᱫᱚ ᱢᱤᱫᱴᱮᱡ ᱠᱳᱰ ᱦᱩᱭ ᱫᱚᱨᱠᱟᱨ ᱠᱟᱱᱟ, ᱡᱟᱦᱟᱸ ᱫᱚ ᱦᱩᱭᱩᱜ ᱠᱟᱱᱟ ᱟᱹᱫᱤᱵᱟᱹᱥᱤ ᱠᱳᱰ᱾ ᱛᱚ ᱟᱯᱮ ᱞᱟᱦᱟᱛᱮ ᱱᱚᱰᱮ ᱱᱚᱣᱟ ᱜᱚᱴᱟ ᱞᱮᱯᱮ, ᱟᱯᱮ ᱪᱮᱫ ᱫᱷᱚᱨᱚᱢ ᱠᱳᱰ ᱱᱤᱭᱮ ᱵᱚᱱ ᱪᱟᱞᱟᱜ ᱟᱵᱚᱱ᱾ ᱱᱚᱣᱟ ᱵᱟᱝ ᱜᱚᱴᱟ ᱠᱷᱟᱹᱛᱤᱨ ᱛᱮᱜᱮ ᱛᱚ ᱢᱤᱫᱴᱮᱡ ᱯᱨᱚᱵᱞᱮᱢ ᱫᱚ ᱠᱟᱱ ᱛᱟᱵᱚᱱᱟ᱾ ᱛᱤᱦᱤᱧ ᱫᱤᱱ ᱚᱱᱟ ᱵᱷᱤᱰᱤᱭᱳ ᱦᱚᱸ ᱤᱧ ᱱᱚᱣᱟ ᱟᱵᱚᱣᱟᱜ ᱵᱷᱤᱰᱤᱭᱳ ᱛᱟᱞᱟᱛᱮ ᱡᱟᱦᱟᱸ ᱫᱚ ᱯᱚᱥᱟᱜ ᱟᱠᱟᱱ, ᱚᱱᱟ ᱵᱷᱤᱰᱤᱭᱳ ᱦᱚᱸ ᱩᱫᱩᱜ ᱥᱚᱫᱚᱨ ᱟᱵᱚᱱ ᱱᱚᱣᱟ ᱵᱷᱤᱰᱤᱭᱳ ᱨᱮ᱾ ᱟᱯᱮ ᱠᱚᱴᱷᱮᱱ ᱱᱮᱦᱚᱨ ᱛᱟᱦᱮᱱᱟ, ᱯᱨᱚᱛᱷᱚᱢ ᱠᱷᱚᱱᱟᱜ ᱢᱩᱪᱟᱹᱫ ᱫᱷᱟᱹᱵᱤᱡ ᱡᱷᱚᱛᱚ ᱦᱚᱲ ᱜᱮ ᱱᱟᱭᱛᱮ ᱱᱟᱯᱟᱭ ᱛᱮ ᱮᱠᱫᱚᱢ ᱛᱟᱦᱮᱱ ᱛᱟᱵᱚᱱ ᱯᱮ ᱟᱨ ᱵᱷᱤᱰᱤᱭᱳ ᱯᱩᱨᱟᱹᱯᱩᱨᱤ ᱧᱮᱞ ᱛᱟᱵᱚᱱ ᱯᱮ᱾ ᱱᱚᱣᱟ ᱫᱚ ᱛᱤᱦᱤᱧ ᱫᱤᱱ ᱮᱜᱮᱨ ᱵᱚᱱ ᱞᱟᱹᱭ, ᱟᱹᱲᱤᱥ ᱵᱚᱱ ᱞᱟᱹᱭ, ᱨᱟᱹᱜᱤ ᱵᱚᱱ ᱞᱟᱹᱭ, ᱡᱟᱦᱟᱸ ᱜᱮ, ᱡᱮ ᱠᱳᱱᱳ ᱠᱷᱟᱹᱛᱤᱨ ᱛᱮᱜᱮ ᱵᱚᱱ ᱞᱟᱹᱭ, ᱱᱚᱣᱟ ᱵᱷᱤᱰᱤᱭᱳ ᱫᱚ ᱱᱚᱣᱟ ᱦᱚᱛᱮᱡ ᱛᱮᱜᱮ ᱡᱩᱛ ᱛᱮ ᱵᱟᱫᱽᱫᱷᱚᱭᱮᱱᱟ ᱵᱚᱱ᱾ ᱡᱩᱫᱤ ᱱᱚᱝᱠᱟ ᱠᱚᱵᱚᱱ ᱮᱯᱮᱨ ᱦᱮᱸᱰᱮᱡ ᱛᱮᱜᱮ ᱵᱚᱱ ᱛᱟᱦᱮᱱᱟ, ᱛᱟᱦᱚᱞᱮ ᱟᱵᱚ ᱱᱤᱛᱚᱜ ᱟᱵᱚ ᱥᱟᱶᱛᱟ ᱥᱚᱢᱟᱡᱽ ᱨᱮᱱ ᱡᱟᱦᱟᱸᱭ ᱦᱚᱲ ᱠᱚ ᱢᱮᱱᱟᱜ ᱠᱚᱣᱟ, ᱩᱱᱠᱩ ᱛᱟᱦᱚᱞᱮ ᱛᱤᱱᱟᱹᱜ ᱵᱚᱱ ᱮᱲᱮ ᱠᱚᱣᱟ ᱵᱚᱱ? ᱩᱱᱠᱩ ᱪᱮᱫ ᱠᱚ ᱢᱚᱱᱮᱭᱟ ᱠᱚ? ᱥᱟᱹᱨᱤᱜᱮ ᱟᱵᱚ ᱡᱟᱦᱟᱸᱭ ᱜᱟᱹᱠᱷᱩᱲᱤᱭᱟᱹ ᱠᱚᱵᱚᱱ ᱞᱟᱦᱟᱣ ᱟᱠᱟᱱᱟ ᱵᱚᱱ, ᱟᱵᱚ ᱵᱚᱱ ᱮᱲᱮᱭᱮᱫ ᱠᱚᱣᱟ ᱵᱚᱱ, ᱟᱵᱚ ᱩᱱᱠᱩ ᱫᱚ ᱟᱵᱚ ᱞᱮᱠᱟ ᱵᱚᱱ ᱤᱭᱩᱡᱮᱫ ᱠᱚᱣᱟ ᱵᱚᱱ᱾ ᱟᱵᱚ ᱫᱚ ᱟᱵᱚᱣᱟᱜ ᱱᱚᱣᱟ ᱡᱟᱦᱟᱸ ᱠᱟᱹᱢᱤ ᱠᱟᱹᱨᱫᱷᱟᱹᱱᱤ ᱢᱮᱱᱟᱜᱼᱟ, ᱱᱚᱣᱟ ᱠᱟᱹᱢᱤ ᱠᱟᱹᱨᱫᱷᱟᱹᱱᱤ ᱫᱚ ᱛᱤᱱᱟᱹᱜ ᱪᱚᱝ ᱵᱚᱱ ᱞᱟᱹᱴᱩᱭᱮᱫ ᱪᱚᱝ ᱵᱚᱱ ᱵᱟᱵᱚᱱ ᱞᱟᱹᱴᱩᱭᱮᱫ, ᱵᱟᱵᱚᱱ ᱵᱟᱲᱟᱭᱟ᱾ ᱛᱚᱵᱮ ᱟᱞᱚᱵᱚᱱ ᱨᱟᱹᱜᱤᱜ ᱢᱟ᱾ ᱟᱵᱚ ᱵᱚᱱ ᱞᱟᱹᱭᱟ, ᱢᱤᱫ ᱚᱲᱟᱜ ᱨᱮᱱ ᱠᱟᱱᱟ ᱵᱚᱱ, ᱢᱤᱫ ᱚᱲᱟᱜ ᱨᱮᱱ ᱦᱚᱲ ᱠᱟᱱ ᱠᱷᱟᱡ ᱫᱚᱵᱚᱱ, ᱢᱤᱫ ᱚᱲᱟᱜ ᱨᱮᱫᱚ ᱥᱩᱵᱤᱫᱷᱟ, ᱡᱟᱹᱥᱛᱤ ᱦᱚᱲ ᱵᱚᱱ ᱦᱩᱭ ᱞᱮᱱ ᱠᱷᱟᱡ ᱥᱩᱵᱤᱫᱷᱟ ᱚᱥᱩᱵᱤᱫᱷᱟ ᱦᱩᱭᱩᱜ ᱜᱮᱭᱟ᱾ ᱛᱚ ᱚᱱᱟ ᱠᱷᱟᱹᱛᱤᱨ ᱛᱮ ᱞᱟᱹᱭ ᱯᱟᱥᱱᱟᱣ ᱫᱟᱵᱚᱱ, ᱫᱷᱚᱨᱚᱢ ᱜᱩᱨᱩ ᱥᱟᱶᱛᱮ ᱰᱚᱠᱴᱚᱨ, ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ, ᱥᱟᱶ ᱥᱟᱶᱛᱮ ᱟᱨᱚ ᱪᱟᱪᱟᱞᱤᱭᱟᱹ ᱠᱚ, ᱥᱟᱶ ᱥᱟᱶᱛᱮ ᱱᱩᱭ ᱢᱟᱱᱚᱛᱟᱱ ᱴᱤᱠᱟᱨᱟᱢ ᱵᱟᱹᱵᱩ, ᱟᱡᱨᱮᱱ ᱡᱟᱦᱟᱸᱭ ᱜᱚᱲᱚ ᱥᱚᱯᱚᱦᱚᱫ ᱨᱮ ᱢᱮᱱᱟᱜ ᱠᱚ, ᱜᱚᱲᱚ ᱜᱚᱯᱚᱲᱚ ᱠᱚ, ᱩᱱᱠᱩ ᱠᱚ ᱥᱟᱶᱛᱮ ᱥᱟᱱᱟᱢ ᱠᱚ ᱫᱟᱭᱟ ᱠᱟᱛᱮᱫ, ᱫᱩᱲᱩᱵ ᱠᱟᱛᱮᱫ ᱱᱚᱣᱟ ᱡᱟᱦᱟᱸ ᱮᱯᱮᱨᱦᱮᱸᱰᱮᱡ ᱠᱟᱱᱟ, ᱱᱚᱣᱟ ᱮᱯᱮᱨᱦᱮᱸᱰᱮᱡ ᱢᱮᱴᱟᱣ ᱛᱟᱵᱚᱱ ᱯᱮ᱾ ᱢᱮᱴᱟᱣ ᱠᱟᱛᱮᱫ ᱟᱯᱮ ᱢᱤᱫ ᱰᱟᱦᱟᱨ ᱛᱮ ᱪᱤᱠᱟᱹᱛᱮ ᱵᱚᱱ ᱪᱟᱞᱟᱜᱼᱟ, ᱚᱱᱟ ᱟᱨ ᱢᱤᱫ ᱫᱷᱟᱣ ᱟᱹᱨᱩ ᱯᱷᱮᱨᱟᱭ ᱛᱟᱵᱚᱱ ᱯᱮ᱾ ᱟᱨ ᱢᱤᱫ ᱠᱟᱛᱷᱟ ᱛᱮ ᱛᱟᱦᱮᱱ ᱛᱟᱵᱚᱱ ᱯᱮ, ᱡᱟᱦᱟᱸ ᱜᱮ ᱢᱤᱫ ᱠᱟᱛᱷᱟ ᱛᱮ ᱛᱟᱦᱮᱸ ᱠᱟᱛᱮᱫ ᱠᱚᱨᱟᱣ ᱛᱟᱵᱚᱱ ᱯᱮ᱾ ᱦᱮᱸ, ᱟᱨ ᱞᱟᱦᱟ ᱨᱮᱜᱮ ᱢᱤᱫᱴᱮᱡ ᱵᱟᱭᱥᱤ ᱛᱟᱵᱚᱱ ᱯᱮ, ᱪᱟᱞᱟᱜ ᱞᱟᱦᱟᱨᱮ, ᱡᱮ ᱪᱮᱫ ᱞᱮᱠᱟ ᱠᱟᱛᱮᱫ ᱪᱮᱫ ᱦᱩᱭᱩᱜᱼᱟ ᱵᱟᱝ ᱦᱩᱭᱩᱜᱼᱟ᱾ ᱯᱨᱚᱯᱟᱨ ᱟᱵᱚᱣᱟᱜ ᱡᱟᱦᱟᱸ ᱜᱟᱭᱤᱰᱞᱟᱭᱤᱱ ᱵᱟᱝ ᱛᱟᱦᱮᱱ ᱠᱟᱱ ᱠᱷᱟᱹᱛᱤᱨ ᱛᱮ ᱟᱵᱚ ᱟᱹᱰᱤ ᱞᱟᱹᱴᱩ ᱯᱨᱚᱵᱞᱮᱢ ᱡᱩᱛᱩᱜ ᱠᱟᱱ ᱛᱟᱵᱚᱱᱟ᱾ ᱚᱱᱟ ᱠᱷᱟᱹᱛᱤᱨ ᱛᱮ ᱵᱟᱨ ᱵᱟᱨ ᱧᱮᱞ ᱧᱟᱢᱚᱜ ᱠᱟᱱᱟ ᱡᱮ ᱱᱚᱜᱼᱚᱭ ᱱᱚᱣᱟ ᱞᱟᱦᱟ ᱦᱚᱸᱛᱚ ᱵᱚᱱ ᱥᱮᱱ ᱞᱮᱱᱟ ᱫᱷᱚᱨᱚᱢ ᱠᱳᱰ ᱱᱤᱭᱮ, ᱪᱮᱫ ᱦᱩᱭ ᱠᱟᱱᱟ? ᱦᱟᱸᱰᱮ ᱡᱟᱦᱟᱸᱭ ᱦᱟᱸᱜ ᱫᱷᱚᱨᱚᱢ ᱠᱳᱰ ᱵᱚᱱ ᱠᱷᱚᱭᱮ ᱠᱟᱱᱟ ᱵᱚᱱ, ᱵᱷᱟᱨᱚᱛ ᱥᱚᱨᱠᱟᱨ, ᱛᱚ ᱫᱷᱚᱨᱚᱢ ᱠᱳᱰ ᱩᱱᱤ ᱪᱤᱠᱟᱹᱛᱮ ᱮᱢᱟᱢᱟᱭ? ᱟᱢᱜᱮ ᱱᱤᱡᱮ ᱱᱚᱰᱮ ᱠᱚᱱᱯᱷᱤᱭᱩᱡᱽ ᱨᱮ ᱢᱮᱱᱟᱢᱟ, ᱤᱧ ᱫᱚ ᱥᱟᱹᱨᱤᱧ ᱦᱟᱛᱟᱣᱟ, ᱥᱟᱨᱱᱟᱧ ᱦᱟᱛᱟᱣᱟ, ᱥᱮ ᱟᱹᱫᱤᱵᱟᱹᱥᱤᱧ ᱦᱟᱛᱟᱣᱟ? ᱚᱸᱰᱮ ᱦᱚᱸ ᱥᱮᱱ ᱠᱟᱛᱮᱫ ᱤᱱᱟᱹᱜᱮ ᱠᱟᱛᱷᱟᱢ ᱞᱟᱹᱭ ᱮᱫᱟᱢ᱾ ᱛᱚ ᱟᱢᱟᱜ ᱱᱚᱰᱮ ᱚᱞ ᱛᱚᱞ ᱨᱮ ᱛᱟᱦᱮᱸ ᱠᱟᱛᱮᱫ ᱦᱚᱸ ᱟᱢ ᱫᱚ ᱵᱟᱭᱨᱮ ᱨᱮᱫᱚ, ᱚᱸᱰᱮ ᱫᱚ ᱟᱵᱚ ᱵᱚᱱ ᱥᱮᱭ ᱵᱚᱱ ᱜᱟᱞᱚᱪ ᱮᱫᱟ ᱵᱚᱱ ᱱᱚᱣᱟ ᱠᱚ ᱯᱮᱭᱟ ᱱᱤᱭᱮ᱾ ᱛᱚ ᱱᱚᱝᱠᱟ ᱫᱚ ᱪᱮᱫᱟᱜ? ᱡᱮᱠᱳᱱᱳ ᱢᱤᱫᱴᱮᱡ ᱱᱤᱭᱮ ᱪᱟᱞᱟᱜ ᱢᱮᱥᱮ, ᱡᱟᱦᱟᱱᱟᱜ ᱜᱮ᱾ ᱛᱤᱦᱤᱧ ᱫᱤᱱ ᱟᱵᱚᱣᱟᱜ ᱢᱤᱫᱴᱮᱡ ᱥᱤᱠᱠᱷᱟᱹ ᱦᱩᱭ ᱩᱪᱤᱛ ᱠᱟᱱᱟ᱾ ᱱᱚᱣᱟ ᱫᱚ ᱵᱟᱹᱲᱤᱡ ᱵᱷᱟᱵᱮ ᱛᱮᱫᱚ ᱟᱞᱚᱵᱚᱱ ᱩᱭᱦᱟᱹᱨ ᱢᱟᱵᱚᱱ᱾ ᱥᱮᱸᱜᱮᱞ ᱚᱵᱷᱤᱡᱟᱱ, ᱱᱚᱜᱼᱚᱭ ᱡᱮ ᱥᱮᱸᱜᱮᱞ ᱚᱵᱷᱤᱡᱟᱱ ᱨᱮ ᱱᱩᱠᱩ ᱢᱮᱱᱟᱜ ᱠᱚᱣᱟ, ᱱᱩᱠᱩ ᱢᱤᱫ ᱠᱟᱛᱷᱟ, ᱢᱤᱫ ᱢᱚᱛᱟᱫᱚᱨᱥᱚ ᱛᱮᱠᱚ ᱪᱟᱞᱟᱜ ᱠᱟᱱᱟ ᱠᱚ᱾ ᱟᱵᱚ ᱫᱚ ᱪᱮᱫᱟᱜ ᱵᱟᱵᱚᱱ ᱦᱮᱡ ᱫᱟᱲᱮᱭᱟᱜ ᱠᱟᱱᱟ? ᱟᱵᱚᱣᱟᱜ ᱢᱟᱱᱟᱣ ᱵᱟᱛᱟᱣ ᱪᱮᱫᱟᱜ ᱵᱟᱝ ᱦᱩᱭᱩᱜ ᱠᱟᱱᱟ? ᱱᱚᱣᱟ ᱟᱵᱚ ᱵᱩᱡᱽ ᱞᱟᱹᱠᱛᱤ ᱠᱟᱱ ᱛᱟᱵᱚᱱᱟ, ᱟᱵᱚ ᱵᱩᱡᱷᱟᱹᱣ ᱦᱩᱭᱩᱜ ᱛᱟᱵᱚᱱᱟ᱾ ᱟᱵᱚᱣᱟᱜ ᱫᱚᱢᱮ ᱯᱨᱚᱵᱞᱮᱢ ᱢᱮᱱᱟᱜᱼᱟ᱾ ᱡᱟᱹᱥᱛᱤ ᱜᱟᱱ ᱠᱟᱛᱷᱟ ᱵᱟᱹᱧ ᱞᱟᱹᱭᱟ, ᱟᱵᱚ ᱢᱤᱫ ᱠᱟᱛᱷᱟ ᱜᱤᱧ ᱞᱟᱹᱭᱟ, ᱡᱟᱦᱟᱸ ᱜᱮ ᱱᱚᱣᱟ ᱮᱯᱮᱨᱦᱮᱸᱰᱮᱡ ᱦᱩᱭ ᱠᱟᱱᱟ, ᱮᱯᱮᱨᱦᱮᱸᱰᱮᱡ ᱡᱟᱦᱟᱸ ᱞᱮᱠᱟᱱᱟᱜ ᱜᱮ ᱦᱩᱭ ᱠᱟᱱᱟ, ᱥᱟᱱᱟᱢ ᱜᱟᱹᱠᱷᱩᱲᱤᱭᱟᱹ ᱠᱚ ᱴᱷᱮᱡ ᱜᱮ ᱱᱮᱦᱚᱨ ᱟᱞᱮ ᱯᱟᱦᱴᱟ ᱥᱮᱫ ᱠᱷᱚᱱ, ᱢᱟ ᱱᱚᱣᱟ ᱫᱚ ᱥᱟᱵ ᱥᱟᱢᱴᱟᱣ ᱛᱟᱵᱚᱱ ᱯᱮ᱾ ᱟᱨ ᱫᱟᱭᱟ ᱠᱟᱛᱮᱫ, ᱡᱟᱦᱟᱸ ᱱᱩᱱᱟᱹᱜ ᱞᱟᱹᱴᱩ ᱞᱟᱹᱴᱩ ᱠᱟᱛᱷᱟ ᱠᱚᱵᱚᱱ ᱞᱟᱹᱭ ᱫᱟᱵᱚᱱ, ᱥᱟᱱᱟᱢ ᱯᱟᱦᱴᱟ ᱨᱮᱱ ᱜᱮ, ᱢᱟᱱᱚᱛᱟᱱ ᱴᱤᱠᱟᱨᱟᱢ ᱜᱚᱢᱠᱮ ᱯᱟᱦᱴᱟ ᱥᱮᱫ ᱠᱷᱚᱱ ᱦᱚᱸ, ᱟᱨ ᱦᱟᱱᱟ ᱫᱷᱟᱨᱮ ᱢᱟᱱᱚᱛᱟᱱ ᱰᱚᱠᱴᱚᱨ ᱥᱩᱵᱳᱫᱷ ᱦᱟᱸᱥᱫᱟ ᱥᱟᱶ ᱥᱟᱶᱛᱮ ᱟᱵᱚᱨᱮᱱ ᱡᱟᱦᱟᱸᱭ ᱫᱷᱚᱨᱚᱢ ᱜᱩᱨᱩ ᱱᱤᱛᱚᱜ ᱫᱚ ᱥᱚᱢᱟᱭ ᱠᱤᱥᱠᱩ ᱵᱚᱱ ᱢᱮᱛᱟᱭ ᱠᱟᱱᱟ, ᱩᱱᱤ ᱯᱟᱦᱴᱟ ᱥᱮᱫ ᱠᱷᱚᱱ ᱦᱚᱸ ᱟᱵᱚ ᱟᱨᱫᱟᱥ ᱵᱚᱱ ᱫᱚᱦᱚᱭ ᱫᱟᱵᱚᱱ, ᱫᱟᱭᱟ ᱠᱟᱛᱮᱫ ᱢᱤᱫ ᱥᱟᱶᱛᱮ ᱫᱩᱲᱩᱵ ᱯᱟᱱᱛᱮ ᱠᱟᱛᱮᱫ ᱱᱚᱣᱟ ᱫᱚ ᱢᱮᱴᱟᱣ ᱛᱟᱵᱚᱱ ᱯᱮ᱾ ᱪᱮᱫᱟᱜ ᱥᱮ ᱟᱵᱚ ᱡᱟᱦᱟᱸ ᱫᱚ ᱥᱟᱱᱛᱟᱲ ᱥᱚᱢᱟᱡᱽ ᱨᱮᱱ ᱦᱚᱲ ᱠᱚ ᱢᱮᱱᱟᱜ ᱠᱚᱣᱟ, ᱩᱱᱠᱩ ᱟᱯᱮ ᱠᱚ ᱠᱷᱟᱹᱛᱤᱨ ᱛᱮ ᱥᱮ ᱟᱵᱚ ᱠᱚ ᱠᱷᱟᱹᱛᱤᱨ ᱛᱮᱠᱚ ᱦᱟᱞᱮ ᱰᱟᱞᱮ ᱪᱟᱵᱟᱜ ᱟᱠᱚ᱾ ᱛᱚ ᱟᱵᱚᱣᱟᱜ ᱥᱟᱱᱛᱟᱲ ᱥᱚᱢᱟᱡᱽ, ᱟᱯᱮ ᱦᱚᱸ ᱥᱚᱢᱟᱡᱽ ᱱᱤᱭᱮ ᱜᱮᱯᱮ ᱫᱟᱹᱲᱟᱜ ᱠᱟᱱᱟ ᱥᱮ ᱟᱵᱚ ᱠᱚᱵᱚᱱ ᱫᱟᱹᱲᱟᱜ ᱠᱟᱱᱟ, ᱟᱞᱚ ᱠᱚ ᱦᱟᱞᱮ ᱰᱟᱞᱮ᱾ ᱚᱱᱟ ᱠᱷᱟᱹᱛᱤᱨ ᱛᱮ ᱥᱟᱹᱨᱤ ᱜᱮ ᱱᱟᱭᱛᱮ ᱱᱟᱯᱟᱭ ᱛᱮ ᱱᱚᱝᱠᱟᱱᱟᱜ ᱠᱟᱛᱷᱟ ᱟᱞᱚ ᱛᱩᱫᱩᱜ ᱢᱟ ᱥᱮ ᱟᱞᱚ ᱵᱚᱱ ᱦᱟᱹᱴᱤᱧᱚᱜ ᱢᱟ, ᱢᱤᱫᱚᱜ ᱢᱟᱵᱚᱱ, ᱢᱤᱫ ᱠᱟᱛᱮᱫ ᱜᱮ ᱢᱤᱫ ᱰᱟᱦᱟᱨ ᱛᱮᱵᱚᱱ ᱛᱟᱲᱟᱢ ᱢᱟᱵᱚᱱ᱾ ᱚᱱᱟ ᱞᱟᱹᱜᱤᱫ ᱥᱟᱱᱟᱢ ᱠᱚᱴᱷᱮᱡ ᱱᱮᱦᱚᱨ ᱛᱟᱦᱮᱱ ᱠᱟᱱᱟ᱾ ᱟᱨ ᱧᱮᱧᱮᱞᱤᱭᱟᱹ ᱠᱚ, ᱫᱤᱥᱚᱢ ᱯᱟᱨᱚᱢ ᱫᱤᱥᱚᱢ ᱨᱮᱱ ᱧᱮᱧᱮᱞᱤᱭᱟᱹ ᱠᱚ, ᱟᱞᱚᱯᱮ ᱟᱹᱲᱤᱥᱚᱜ ᱛᱟᱵᱚᱱᱟ᱾ ᱱᱚᱣᱟ ᱫᱚ ᱟᱠᱚ ᱥᱮ ᱟᱵᱚᱨᱮᱱ ᱱᱩᱠᱩ ᱡᱟᱦᱟᱸᱭ ᱢᱟᱱ ᱢᱟᱱᱚᱛᱟᱱ ᱠᱚ ᱢᱮᱱᱟᱜ ᱠᱚᱣᱟ, ᱱᱩᱠᱩ ᱟᱠᱚ ᱠᱚ ᱥᱟᱵ ᱥᱟᱢᱴᱟᱣᱟ᱾ ᱥᱟᱢᱴᱟᱣ ᱠᱟᱛᱮᱫ ᱢᱤᱫ ᱫᱤᱱ ᱵᱟᱝ ᱢᱤᱫ ᱫᱤᱱ ᱫᱚ ᱚᱱᱠᱟ ᱞᱮᱠᱟᱱᱟᱜ ᱢᱤᱫᱴᱮᱡ ᱡᱟᱦᱟᱱᱟᱜ ᱵᱷᱤᱰᱤᱭᱳ ᱛᱟᱞᱟ ᱛᱮᱠᱚ ᱵᱟᱲᱟᱭ ᱦᱚᱪᱚ ᱵᱚᱱᱟ ᱠᱚ ᱟᱨ ᱢᱤᱫ ᱰᱟᱦᱟᱨ ᱛᱮᱜᱮ ᱵᱚᱱ ᱛᱟᱲᱟᱢᱟᱵᱚᱱ᱾ ᱛᱤᱦᱤᱧ ᱚᱱᱟ ᱵᱷᱤᱰᱤᱭᱳ ᱨᱮᱭᱟᱝ ᱠᱤᱪᱷᱩ ᱠᱞᱤᱯ ᱫᱚ ᱤᱧ ᱚᱵᱚᱥᱥᱳᱭ ᱜᱤᱧ ᱩᱫᱩᱜ ᱟᱯᱮᱭᱟ, ᱡᱟᱦᱟᱸ ᱞᱮᱠᱟ ᱨᱟᱹᱜᱤ, ᱱᱚᱣᱟ ᱨᱟᱹᱜᱤ ᱫᱚ ᱱᱩᱱᱟᱹᱜ, ᱢᱟᱱᱮ ᱨᱟᱹᱜᱤ ᱪᱤᱠᱟᱹᱛᱮ ᱦᱩᱭᱮᱱᱟ ᱵᱟᱵᱚᱱ ᱵᱟᱲᱟᱭᱟ᱾ ᱦᱮᱸ, ᱟᱨ ᱱᱚᱣᱟ ᱨᱮᱭᱟᱝ ᱥᱚᱛᱭᱚᱛᱟ ᱫᱚ ᱟᱹᱣᱨᱤ ᱵᱚᱱ ᱡᱟᱪᱟᱭᱟᱵᱚᱱ, ᱢᱮᱱᱠᱷᱟᱱ ᱡᱟᱦᱟᱸ ᱫᱚ ᱥᱟᱹᱨᱤ ᱠᱟᱱᱟ, ᱧᱮᱞ ᱧᱟᱢᱚᱜ ᱠᱟᱱᱟ, ᱚᱱᱟ ᱫᱚ ᱥᱟᱹᱨᱤ ᱠᱟᱱ ᱜᱮᱭᱟ᱾ ᱱᱤᱥᱪᱳᱭ ᱠᱤᱪᱷᱩ ᱵᱟᱝ ᱠᱤᱪᱷᱩ ᱫᱚ ᱜᱷᱚᱴᱚᱱᱟ ᱜᱷᱚᱴᱟᱣ ᱟᱠᱟᱱᱟ, ᱚᱱᱟ ᱠᱷᱟᱹᱛᱤᱨ ᱛᱮᱜᱮ ᱛᱤᱦᱤᱧ ᱫᱤᱱ ᱱᱩᱱᱟᱹᱜ ᱞᱟᱹᱴᱩ ᱞᱟᱹᱴᱩ ᱠᱟᱛᱷᱟ ᱩᱱᱠᱩ ᱠᱚ, ᱢᱟᱱᱮ ᱴᱤᱠᱟᱨᱟᱢ ᱢᱟᱱᱚᱛᱟᱱᱟᱜ ᱯᱟᱦᱴᱟ ᱥᱮᱫ ᱠᱷᱚᱱᱟᱜ ᱠᱟᱛᱷᱟ ᱠᱚ ᱩᱪᱷᱟᱹᱱ ᱟᱠᱟᱱᱟ᱾ ᱩᱱᱤ ᱥᱟᱹᱨᱤᱜᱮ ᱦᱚᱭᱛᱳ ᱚᱱᱠᱟᱱᱟᱜ ᱡᱟᱦᱟᱱᱟᱜ ᱫᱩᱠᱮ ᱵᱩᱡᱽ ᱟᱠᱟᱫᱟᱭ ᱡᱮ ᱚᱲᱟᱜ ᱯᱚᱨᱡᱚᱱᱛᱚ ᱦᱚᱸ ᱟᱡᱨᱮᱱ ᱡᱟᱦᱟᱸᱭ ᱜᱚᱲᱚ ᱥᱚᱯᱚᱦᱚᱫ ᱨᱮ ᱢᱮᱱᱟᱜ ᱠᱚ ᱩᱱᱠᱩ ᱠᱚ ᱟᱛᱮᱫ ᱵᱟᱭ ᱪᱟᱞᱟᱣ ᱫᱟᱲᱮ ᱠᱟᱣᱫᱟᱭ, ᱛᱟᱞᱟ ᱨᱟᱥᱛᱟ ᱠᱷᱚᱱᱟᱜ ᱱᱚᱣᱟ ᱠᱟᱛᱷᱟ ᱨᱟᱹᱜᱤᱛᱮ ᱯᱚᱥᱟᱜ ᱛᱮ ᱵᱟᱫᱽᱫᱷᱚ ᱟᱠᱟᱱᱟᱭ᱾ ᱛᱚ ᱱᱤᱥᱪᱳᱭ ᱢᱤᱥᱴᱮᱠ ᱫᱚ ᱦᱩᱭ ᱠᱟᱱᱟ᱾ ᱱᱚᱣᱟ ᱢᱤᱥᱴᱮᱠ ᱦᱩᱭ ᱠᱟᱱᱟ, ᱟᱹᱰᱤ ᱫᱩᱠᱟᱱ ᱠᱟᱛᱷᱟ ᱠᱟᱱᱟ᱾ ᱟᱨ ᱵᱟᱨ ᱵᱟᱨ ᱵᱚᱱ ᱞᱟᱹᱭᱮᱫ, ᱟᱵᱚ ᱫᱷᱟᱨᱮᱛᱮ ᱡᱟᱦᱟᱸ ᱠᱟᱛᱷᱟ, ᱚᱱᱟ ᱢᱟ ᱫᱟᱭᱟ ᱠᱟᱛᱮᱫ ᱟᱯᱮ ᱵᱟᱨ ᱯᱟᱦᱴᱟ ᱨᱮᱱ ᱜᱮ ᱫᱩᱲᱩᱵ ᱯᱟᱱᱛᱮᱜ ᱛᱟᱵᱚᱱ ᱯᱮ᱾ ᱫᱩᱲᱩᱵ ᱯᱟᱱᱛᱮ ᱠᱟᱛᱮᱫ ᱱᱚᱣᱟ ᱠᱟᱛᱷᱟ ᱠᱚᱫᱚ ᱥᱚᱞᱦᱮ ᱛᱟᱵᱚᱱ ᱯᱮ᱾ ᱟᱨ ᱢᱤᱫ ᱰᱟᱦᱟᱨ ᱛᱮ ᱪᱮᱫ ᱞᱮᱠᱟ ᱛᱮᱵᱚᱱ ᱪᱟᱞᱟᱜ ᱟᱵᱚᱱ, ᱚᱱᱟ ᱠᱟᱛᱷᱟ ᱠᱚ ᱞᱟᱹᱭ ᱛᱟᱵᱚᱱ ᱯᱮ᱾ ᱟᱨ ᱱᱚᱣᱟ ᱮᱯᱮᱨᱦᱮᱸᱰᱮᱡ ᱫᱚ ᱱᱚᱰᱮ ᱜᱮ ᱢᱩᱪᱟᱹᱫ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ᱾ ᱟᱨ ᱱᱚᱣᱟ ᱵᱷᱤᱰᱤᱭᱳ ᱫᱚ ᱯᱩᱨᱟᱹᱯᱩᱨᱤ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱯᱮ ᱧᱮᱞ ᱠᱮᱫ ᱛᱟᱵᱚᱱᱟ ᱧᱮᱧᱮᱞᱤᱭᱟᱹ ᱠᱚ᱾ ᱟᱨ ᱡᱟᱦᱟᱸᱭ ᱠᱚ ᱵᱟᱝ ᱯᱮ ᱧᱮᱞ ᱟᱠᱟᱫᱟ, ᱩᱱᱠᱩ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱡᱟᱛᱮ ᱱᱚᱝᱠᱟᱱᱟᱜ ᱮᱯᱮᱨᱦᱮᱸᱰᱮᱡ ᱟᱞᱚ ᱦᱩᱭᱩᱜ ᱢᱟ᱾ ᱚᱱᱟ ᱞᱟᱹᱜᱤᱫ ᱛᱮ ᱟᱵᱚ ᱫᱚ ᱠᱟᱛᱷᱟ ᱨᱮᱵᱚᱱ ᱞᱟᱹᱭ ᱠᱟᱫᱟ, ᱡᱚᱠᱷᱚᱱ ᱜᱮ ᱡᱟᱦᱟᱱᱟᱜ ᱵᱤᱪᱟᱹᱨ ᱵᱟᱭᱥᱤ ᱨᱮᱵᱚᱱ ᱫᱩᱲᱩᱵᱼᱟ, ᱟᱵᱚ ᱫᱚ ᱥᱮᱸᱜᱮᱞ ᱟᱛᱮᱫ ᱫᱚ ᱵᱟᱵᱚᱱ ᱫᱩᱲᱩᱵᱼᱟ, ᱫᱩᱲᱩᱵ ᱟᱵᱚᱱ ᱟᱵᱚ ᱫᱚ ᱞᱚᱴᱟ ᱫᱟᱜ ᱟᱛᱮᱫ᱾ ᱱᱚᱣᱟ ᱠᱟᱛᱷᱟ ᱨᱮᱭᱟᱝ ᱚᱨᱛᱷᱚ ᱜᱮ ᱦᱩᱭᱩᱜ ᱠᱟᱱᱟ, ᱟᱵᱚ ᱫᱚ ᱥᱮᱸᱜᱮᱞ ᱡᱩᱸᱰᱤ ᱞᱟᱹᱜᱤᱫ ᱫᱚ ᱵᱟᱵᱚᱱ ᱫᱩᱲᱩᱵ ᱟᱵᱚᱱ᱾ ᱥᱮᱸᱜᱮᱞ ᱡᱟᱦᱟᱸ ᱨᱮ ᱡᱩᱸᱰᱤ ᱠᱟᱱᱟ, ᱚᱸᱰᱮ ᱟᱞᱚ ᱡᱩᱸᱰᱤ, ᱚᱱᱟ ᱫᱟᱜ ᱛᱮᱵᱚᱱ ᱤᱬᱤᱡᱟᱵᱚᱱ, ᱤᱬᱤᱡ ᱞᱟᱹᱜᱤᱫ ᱜᱮᱵᱚᱱ ᱫᱩᱲᱩᱵ ᱟᱵᱚᱱ᱾ ᱚᱱᱟ ᱠᱷᱟᱹᱛᱤᱨ ᱛᱮ ᱟᱯᱮ ᱠᱚᱴᱷᱮᱱ ᱱᱮᱦᱚᱨ, ᱢᱟ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱥᱟᱱᱟᱢ ᱦᱚᱲ ᱟᱞᱚᱯᱮ ᱟᱹᱲᱤᱥᱚᱜ ᱛᱟᱵᱚᱱᱟ᱾ ᱱᱚᱣᱟ ᱡᱟᱦᱟᱸ ᱜᱮ ᱨᱟᱹᱜᱤ ᱥᱮ ᱡᱟᱦᱟᱸ ᱞᱮᱠᱟ ᱛᱮᱜᱮ ᱡᱟᱦᱟᱱᱟᱜ ᱜᱮ ᱡᱟᱱᱟᱢ ᱟᱠᱟᱱ, ᱱᱚᱣᱟ ᱫᱚ ᱡᱚᱛᱚ ᱦᱚᱲ ᱠᱚᱛᱮ ᱜᱮᱵᱚᱱ ᱧᱮᱞ ᱥᱟᱢᱴᱟᱣ ᱟᱵᱚᱱ ᱟᱨ ᱱᱟᱭᱛᱮ ᱱᱟᱯᱟᱭ ᱛᱮ ᱟᱵᱚᱣᱟᱜ ᱥᱚᱢᱟᱡᱽ ᱞᱮᱞᱮᱜᱮᱡ ᱟᱹᱰᱤ ᱦᱟᱹᱨᱭᱟᱹᱲ ᱜᱮ ᱛᱟᱦᱮᱱ ᱢᱟ, ᱡᱤᱭᱟᱹᱲ ᱜᱮ ᱛᱟᱦᱮᱱ ᱢᱟ, ᱚᱱᱠᱟ ᱠᱟᱛᱮᱫ ᱵᱚᱱ ᱧᱮᱞ ᱥᱟᱢᱴᱟᱣ ᱟᱵᱚᱱ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱟᱨ ᱢᱤᱫ ᱫᱷᱟᱣ ᱡᱚᱦᱟᱨ᱾ ᱨᱩᱣᱟᱹᱲᱚᱜ ᱦᱚᱨ ᱨᱮ ᱱᱚᱰᱮ ᱵᱟᱸᱫᱷ ᱜᱷᱟᱴ ᱨᱮ ᱟᱬᱜᱚ ᱟᱠᱟᱱᱟ᱾ ᱟᱫᱚ ᱚᱱᱟ ᱠᱚᱨᱮ ᱫᱚ ᱢᱟ ᱥᱟᱨ ᱜᱟᱡᱟᱲ ᱢᱮᱱᱟᱜ ᱦᱚᱛᱮᱡ ᱛᱮ ᱟᱫᱚ ᱠᱟᱹᱴᱤᱡ ᱥᱚᱢᱟᱞᱳᱪᱚᱱᱟ ᱨᱮᱜᱮᱧ ᱟᱬᱜᱚ ᱜᱚᱫ ᱞᱮᱱ ᱜᱮ, ᱦᱩᱰᱤᱧ ᱧᱚᱜ᱾ ᱵᱟᱝ ᱥᱚᱢᱟᱞᱳᱪᱚᱱᱟ ᱨᱮᱦᱚᱸ ᱵᱟᱹᱧ ᱛᱟᱦᱮᱸ ᱫᱟᱲᱮᱭᱟᱜ ᱠᱟᱱᱟ, ᱡᱤᱣᱤ ᱠᱚᱦᱚᱸ ᱪᱷᱟᱴᱯᱟᱴᱟᱜ ᱠᱟᱱ ᱜᱮᱛᱤᱧᱟ᱾ ᱱᱩᱱᱟᱹᱜ ᱠᱚᱥᱴᱚ ᱠᱟᱛᱮ ᱞᱮ ᱪᱟᱞᱟᱣ ᱮᱱᱟ ᱫᱤᱞᱞᱤ, ᱟᱨ ᱫᱤᱞᱞᱤ ᱪᱟᱞᱟᱣ ᱠᱟᱛᱮ ᱠᱚᱭ ᱠᱟᱛᱮ ᱮᱢᱟᱱ ᱠᱟᱛᱮ, ᱟᱫᱚ ᱥᱩᱵᱳᱫᱷ ᱫᱚᱭ ᱚᱵᱳᱫᱷ ᱜᱮᱭᱟ, ᱥᱩᱵᱳᱫᱷ ᱦᱟᱸᱥᱫᱟ ᱫᱚᱭ ᱚᱵᱳᱫᱷ ᱜᱮᱭᱟ᱾ 2023 ᱥᱟᱞ ᱨᱮ 7, 8, 9 ᱮᱯᱨᱤᱞ ᱨᱮ ᱫᱩᱨᱜᱟᱯᱩᱨ ᱵᱤᱡᱚᱱ 5 ᱨᱮ ᱚᱸᱰᱮ ᱵᱤᱥᱥᱚ ᱥᱟᱨᱤ ᱫᱷᱚᱨᱚᱢ ᱥᱚᱢᱢᱮᱞᱚᱱ ᱠᱚ ᱠᱚᱨᱟᱣ ᱞᱮᱫᱟ᱾ ᱤᱧ ᱦᱚᱸᱧ ᱪᱟᱞᱟᱣ ᱞᱮᱱᱟ᱾ 26,000 ᱴᱟᱠᱟ ᱠᱷᱚᱨᱚᱪ ᱠᱟᱛᱮ ᱚᱸᱰᱮ ᱦᱚᱸ ᱤᱧ ᱫᱚ ᱯᱮ ᱫᱤᱱ ᱯᱮ ᱫᱤᱱ ᱨᱮ ᱫᱟᱣ ᱵᱟᱠᱚ ᱮᱢᱟᱫᱤᱧᱟ᱾ ᱟᱪᱪᱷᱟ, ᱱᱤᱭᱟᱹ ᱵᱟᱨ ᱦᱚᱸ ᱯᱷᱮᱵᱽᱨᱩᱣᱟᱨᱤ ᱨᱮᱱᱟᱜ 2 ᱛᱟᱹᱨᱤᱠᱷ ᱨᱮ ᱚᱱᱟ ᱵᱟᱸᱫᱟ ᱥᱟᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢᱟᱜ ᱥᱟᱹᱦᱤ ᱡᱩᱦᱤ ᱛᱮ ᱚᱱᱟ ᱵᱟᱸᱫᱟᱱ ᱨᱮ ᱱᱚᱰᱮ ᱢᱟᱱᱮ ᱫᱤᱞᱞᱤ ᱪᱚᱞᱚ ᱯᱨᱚᱥᱛᱩᱛᱤ ᱥᱚᱵᱷᱟᱧ ᱫᱚᱦᱚ ᱞᱮᱫᱟᱞᱮ᱾ ᱟᱞᱮ ᱥᱟᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱨᱮᱱ ᱥᱚᱵᱷᱟᱯᱚᱛᱤ ᱢᱟᱱᱚᱛᱟᱱ ᱥᱩᱨᱡᱚᱠᱟᱱᱛᱚ ᱢᱩᱨᱢᱩ ᱜᱚᱢᱠᱮ ᱮᱵᱚᱝ ᱵᱟᱨᱟ ᱢᱩᱞᱩᱠ ᱨᱮᱱ ᱥᱟᱱᱟᱢ ᱠᱚᱜᱮ ᱠᱚ ᱛᱟᱦᱮᱸ ᱞᱮᱱᱟ ᱠᱚ᱾ ᱟᱫᱚ ᱱᱚᱰᱮ 10,000 ᱴᱟᱠᱟ ᱛᱮ ᱢᱤᱫᱴᱮᱱ ᱨᱩᱯᱟᱹ ᱯᱟᱴᱟ ᱞᱮ ᱮᱢᱟᱫᱮᱭᱟ ᱥᱟᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢ ᱠᱷᱚᱱ᱾ ᱟᱨ 10,000, 11,000 ᱴᱟᱠᱟ ᱦᱤᱡᱩᱜ ᱥᱮᱱᱚᱜ ᱵᱷᱟᱲᱟ ᱦᱚᱸᱞᱮ ᱮᱢᱟᱫᱮᱭᱟ᱾ ᱟᱫᱚ ᱱᱩᱭ ᱥᱩᱵᱳᱫᱷ ᱫᱚᱭ ᱱᱚᱝᱠᱟ ᱜᱮ ᱩᱵᱳᱫᱷᱟᱭ, ᱢᱟᱱᱮ ᱟᱡ ᱜᱮ ᱫᱟᱞᱟᱭᱟ, ᱟᱡ ᱜᱮ ᱡᱟᱹᱱᱤᱡ ᱥᱟᱹᱨᱤ ᱫᱷᱚᱨᱚᱢ ᱫᱚᱭ ᱵᱟᱲᱟᱭᱟ, ᱦᱚᱲ ᱫᱚ ᱵᱟᱠᱚ ᱵᱟᱲᱟᱭᱟ᱾ ᱱᱤᱭᱟᱹ ᱵᱟᱨ ᱦᱚᱸ ᱫᱤᱞᱞᱤ ᱪᱟᱞᱟᱜ ᱨᱮ ᱟᱞᱮ ᱵᱟᱨᱟ ᱢᱩᱞᱩᱠ ᱠᱷᱚᱱ ᱟᱨ, ᱦᱮᱸ, ᱵᱟᱨᱟ ᱢᱩᱞᱩᱠ ᱠᱷᱚᱱ ᱟᱨ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟᱥᱨᱚᱢᱟᱜ ᱥᱟᱹᱦᱤ ᱡᱩᱦᱤ ᱛᱮ ᱵᱟᱨᱟ ᱢᱩᱞᱩᱠᱟᱜ ᱜᱚᱲᱚ ᱥᱚᱯᱚᱦᱚᱫ ᱛᱮ ᱱᱚᱰᱮ ᱠᱩᱪᱟᱹ ᱪᱟᱠᱮᱨ, ᱵᱟᱸᱫᱟ ᱪᱟᱠᱮᱨ, ᱥᱩᱠᱩᱰᱟᱹ ᱪᱟᱠᱮᱨ, ᱠᱩᱢᱲᱟᱹ ᱪᱟᱠᱮᱨ, ᱱᱩᱠᱩ ᱠᱚᱣᱟᱜ ᱜᱚᱲᱚ ᱥᱚᱯᱚᱦᱚᱫ ᱛᱮ ᱟᱞᱮ ᱞᱮ ᱟᱹᱰᱤ ᱥᱟᱹᱦᱤ ᱡᱩᱦᱤ ᱠᱟᱛᱮ ᱟᱹᱰᱤ ᱠᱚᱥᱴᱚ ᱠᱚᱯᱚᱴᱮ ᱛᱮᱞᱮ ᱪᱟᱞᱟᱣ ᱮᱱᱟ᱾ ᱫᱤᱞᱞᱤ ᱞᱮ ᱪᱟᱞᱟᱣᱱᱟ ᱡᱚᱱᱛᱚᱨ ᱢᱚᱱᱛᱚᱨ᱾ ᱟᱫᱚ ᱱᱩᱭ ᱥᱩᱵᱳᱫᱷ ᱡᱩᱫᱤ ᱵᱟᱭ, ᱢᱟᱱᱮ ᱚᱵᱳᱫᱷ ᱥᱩᱵᱳᱫᱷ ᱡᱩᱫᱤ ᱵᱟᱭ ᱥᱩᱵᱳᱫᱷᱚᱜᱼᱟ, ᱛᱟᱦᱚᱞᱮ ᱯᱮᱸᱫᱟᱨᱚ ᱫᱚᱧ ᱞᱟᱹᱛᱷᱤᱭᱟᱹᱣ ᱜᱮᱭᱟ ᱢᱤᱫ ᱫᱤᱱ ᱫᱚ᱾ ᱤᱧ ᱵᱤᱥᱥᱚ ᱥᱟᱨᱚᱫᱟ ᱯᱨᱚᱪᱟᱨ ᱴᱤᱠᱟᱹ ᱱᱚᱢᱵᱚᱨᱤᱧ ᱞᱟᱹᱭᱫᱟ᱾ ᱚᱸᱰᱮ ᱪᱟᱞᱟᱣ ᱱᱟᱞᱮ 3 ᱜᱷᱚᱱᱴᱟ ᱨᱮ, ᱟᱞᱮ ᱚᱱᱟ ᱛᱩᱢᱫᱟᱹᱜ ᱴᱟᱢᱟᱠ ᱠᱚᱠᱚ ᱨᱮᱡ ᱠᱮᱫ ᱞᱮᱭᱟ ᱢᱩᱪᱟᱹᱫ ᱨᱮ, ᱨᱩ ᱢᱟ ᱵᱟᱠᱚ ᱨᱩ ᱦᱚᱪᱚᱣᱟᱜ ᱞᱮᱭᱟ ᱞᱮ᱾ ᱟᱫᱚ ᱥᱚᱢᱟᱭ ᱠᱤᱥᱠᱩ ᱜᱩᱨᱩ ᱵᱟᱵᱟᱭ ᱯᱷᱳᱱᱟᱹᱧ ᱠᱟᱱ ᱛᱟᱦᱮᱱᱟ, ᱢᱮᱱᱫᱟ, "ᱟᱞᱚᱢ ᱨᱟᱹᱜᱤᱜᱼᱟ᱾" ᱟᱫᱚ ᱨᱟᱹᱜᱤ ᱫᱚ ᱜᱩᱨᱩ ᱵᱟᱵᱟ, ᱟᱨ ᱱᱚᱜᱼᱚᱭ ᱡᱮ ᱛᱮᱦᱮᱧ ᱢᱩᱫᱩᱱ ᱠᱷᱩᱱᱴᱤ ᱵᱷᱟᱨᱚᱛ ᱵᱚᱨᱥᱚ ᱨᱮ ᱥᱟᱹᱨᱤ ᱫᱷᱚᱨᱚᱢ ᱢᱟᱱᱮ ᱛᱤᱸᱜᱩ ᱠᱮᱴᱮᱡ ᱨᱮᱱ ᱵᱟᱨ ᱦᱚᱲ ᱜᱮ ᱟᱢ ᱠᱟᱱᱟᱢ, ᱥᱚᱢᱟᱭ ᱠᱤᱥᱠᱩ ᱜᱩᱨᱩ ᱵᱟᱵᱟ ᱢᱤᱫᱴᱮᱡ ᱟᱨ ᱤᱧ ᱴᱤᱠᱨᱟᱢ ᱦᱮᱢᱵᱨᱚᱢ᱾ ᱟᱫᱚ ᱱᱩᱭ ᱥᱩᱵᱳᱫᱷ ᱥᱟᱶᱛᱮ ᱡᱮ ᱩᱱᱠᱩ ᱚᱱᱮ ᱠᱩᱰᱩ ᱢᱮᱱᱟᱜ ᱠᱚᱣᱟ, ᱚᱱᱮ ᱜᱩᱨᱩ ᱯᱚᱫᱚ ᱟᱨ ᱪᱤᱞᱤ ᱠᱚᱪᱚ, ᱟᱞᱮ ᱤᱧ ᱨᱮᱱ ᱡᱮ ᱛᱩᱢᱫᱟᱹᱜ ᱴᱟᱢᱟᱠ ᱠᱚ ᱤᱫᱤ ᱞᱮᱫᱟ, ᱤᱧ ᱫᱚ ᱵᱟᱹᱧ ᱢᱮᱱ ᱞᱮᱫᱟ ᱡᱮ ᱤᱧ ᱜᱮ ᱦᱟᱸᱜ ᱫᱟᱣ ᱤᱢᱟᱹᱧ ᱦᱩᱭᱩᱜᱼᱟ, ᱡᱟ ᱯᱮ ᱠᱟᱹᱢᱤᱭᱮᱫᱟ ᱠᱟᱹᱢᱤᱭ ᱫᱟᱯᱮ ᱴᱷᱤᱠ ᱜᱮᱭᱟ᱾ ᱛᱚ ᱵᱚᱭᱦᱟ ᱠᱚ ᱵᱟᱲᱟᱭ ᱠᱟᱯᱮ ᱟᱜᱟᱢᱤ ᱫᱤᱱ ᱥᱮᱯᱴᱮᱢᱵᱚᱨ ᱛᱟᱹᱨᱤᱠᱷ ᱨᱮ, ᱟᱨ ᱱᱚᱣᱟ ᱥᱮᱯᱴᱮᱢᱵᱚᱨ ᱨᱮ ᱟᱨᱦᱚᱸ ᱦᱟᱸᱜ ᱱᱤᱛᱚᱜ ᱠᱚ ᱦᱚᱦᱚᱭᱮᱫᱟ, ᱛᱚ ᱱᱚᱝᱠᱟ ᱜᱮ ᱟᱯᱮ ᱠᱚ ᱠᱷᱟᱹᱥᱤ ᱯᱮᱭᱟ ᱤᱫᱤ ᱠᱟᱛᱮᱫ᱾ ᱦᱮᱸ, ᱛᱚ ᱟᱵᱚ ᱫᱷᱟᱹᱨᱛᱤ ᱡᱟᱠᱟᱛ ᱥᱟᱱᱛᱟᱲ ᱥᱚᱢᱟᱡᱽ ᱥᱟᱹᱨᱤ ᱫᱷᱚᱨᱚᱢ ᱯᱨᱚᱪᱟᱨ ᱥᱚᱢᱤᱛᱤ ᱥᱟᱱᱛᱟᱲ ᱥᱚᱢᱟᱡᱟᱜ ᱥᱟᱹᱨᱤ ᱫᱷᱚᱨᱚᱢ ᱠᱟᱱᱟ, ᱱᱚᱣᱟ ᱞᱟᱹᱜᱤᱫ ᱛᱤᱧ ᱞᱟᱹᱞᱟᱹᱭ ᱠᱟᱱᱟ᱾ ᱟᱫᱚ ᱱᱩᱠᱩ ᱠᱩᱰᱩ ᱫᱚ ᱤᱫᱤ ᱯᱮᱭᱟ ᱠᱚ ᱟᱨ ᱠᱚ ᱠᱷᱟᱹᱥᱤ ᱯᱮᱭᱟ ᱚᱱᱟ ᱤᱭᱟᱹ ᱨᱮ, ᱫᱤᱞᱞᱤ ᱨᱮ᱾ ᱡᱚᱱᱛᱚᱨ ᱢᱚᱱᱛᱚᱨ ᱠᱚ ᱤᱫᱤ ᱞᱮᱫ ᱯᱮᱭᱟ, ᱟᱠᱚᱣᱟᱜ ᱜᱮ ᱛᱩᱢᱫᱟᱹᱜ ᱴᱟᱢᱟᱠ, ᱟᱠᱚᱣᱟᱜ ᱜᱮ ᱡᱚᱛᱚ ᱠᱤᱪᱷᱩ᱾ ᱟᱞᱮ ᱫᱚ ᱮᱲᱮ, ᱢᱟᱱᱮ ᱟᱞᱮᱭᱟᱜ ᱚᱱᱟ ᱡᱚᱱᱛᱚᱨ ᱡᱟᱹᱱᱤᱡ ᱞᱮ ᱤᱫᱤ ᱠᱟᱫᱟ ᱚᱱᱠᱟ ᱞᱮᱠᱟ᱾ ᱟᱫᱚ ᱟᱞᱮ ᱨᱮᱱ ᱡᱮ ᱢᱟᱹᱫᱟᱹᱲᱤ ᱠᱚ ᱤᱭᱟᱹ ᱞᱮ ᱛᱩᱢᱫᱟᱹᱜ ᱠᱚᱞᱮ ᱨᱩᱭᱮᱫ ᱛᱟᱦᱮᱱᱟ, ᱚᱱᱟ ᱠᱚ ᱵᱚᱱᱫᱚ ᱠᱮᱫ ᱞᱮᱭᱟ᱾ ᱤᱧ ᱢᱟ ᱵᱟᱝ ᱠᱚ ᱢᱮᱱ ᱦᱚᱪᱚ ᱟᱫᱚ ᱟᱠᱚ ᱜᱮᱠᱚ ᱥᱟᱹᱨᱤ ᱫᱷᱚᱨᱚᱢ ᱠᱳᱰ ᱮᱢᱚᱜ ᱫᱚᱠᱚ ᱵᱟᱲᱟᱭᱟ᱾ ᱟᱫᱚ ᱱᱩᱭ ᱠᱩᱰᱩ ᱫᱚ, ᱱᱩᱭ ᱥᱩᱵᱳᱫᱷ ᱫᱚ ᱚᱵᱳᱫᱷ ᱠᱟᱱᱟᱭ, ᱱᱩᱭ ᱫᱚ ᱦᱚᱲᱟᱜ ᱥᱟᱨᱛᱷᱚ᱾ ᱟᱨ ᱚᱸᱰᱮ ᱤᱧ ᱫᱚᱠᱚ ᱢᱮᱛᱟ ᱫᱤᱧᱟ ᱵᱮᱵᱽᱥᱟ ᱥᱟᱹᱨᱤ ᱫᱷᱚᱨᱚᱢ, ᱟᱨ ᱟᱠᱚ ᱫᱚ ᱪᱟᱸᱫᱟ ᱵᱷᱮᱱ ᱵᱮᱱᱟᱣ ᱥᱟᱹᱨᱤ ᱫᱷᱚᱨᱚᱢ᱾ ᱟᱨ ᱚᱸᱰᱮ ᱢᱤᱫᱴᱮᱡ ᱜᱮᱧᱡᱤ ᱠᱚ ᱟᱹᱠᱷᱨᱤᱧ ᱮᱫᱟ, ᱚᱱᱟ ᱠᱚᱢ ᱦᱚᱨᱚᱜ ᱞᱮᱠᱷᱟᱱ ᱫᱚ ᱛᱟᱦᱚᱞᱮ ᱟᱫᱚᱨ ᱢᱮᱭᱟ᱾ ᱛᱚ ᱵᱚᱠᱟᱪᱚᱫᱟ, ᱱᱩᱠᱩ ᱥᱟᱹᱨᱤ ᱫᱷᱚᱨᱚᱢ ᱠᱳᱰ ᱠᱚᱢᱤᱴᱤ ᱡᱩᱫᱤ ᱵᱟᱯᱮ, ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱡᱩᱫᱤ ᱵᱟᱯᱮ ᱥᱩᱫᱷᱨᱟᱹᱣ ᱠᱚᱣᱟ, ᱛᱟᱦᱚᱞᱮ ᱟᱞᱮ ᱵᱟᱨᱦᱟ ᱢᱩᱞᱩᱠ ᱟᱨ ᱯᱩᱨᱩᱞᱤᱭᱟᱹ ᱡᱮᱞᱟ ᱯᱮ ᱦᱮᱡ ᱞᱮᱱᱠᱷᱟᱱ ᱯᱮᱸᱫᱟᱨ ᱨᱮ ᱛᱷᱤᱭᱟᱹ ᱯᱮᱭᱟ᱾ ᱱᱤᱭᱟᱹ ᱫᱚ ᱥᱟᱹᱨᱤ ᱠᱟᱛᱷᱟ ᱠᱟᱱᱟ᱾ ᱟᱨ ᱤᱧ ᱫᱚ ᱨᱚᱲ ᱦᱚᱪᱚ ᱫᱚ ᱵᱟᱹᱧ ᱠᱷᱚᱡ ᱞᱮᱱᱟ, ᱤᱧ ᱨᱮᱱ ᱢᱟᱹᱫᱟᱹᱲᱤᱭᱟᱹ ᱢᱤᱫ ᱟᱠᱷᱲᱟ ᱠᱚ ᱮᱱᱮᱡᱟ ᱢᱮᱱᱛᱮ ᱱᱩᱱᱟᱹᱜ ᱠᱚᱥᱴᱚ ᱠᱟᱛᱮ ᱞᱮ ᱪᱟᱞᱟᱣ ᱮᱱᱟ᱾ ᱟᱞᱮ ᱢᱮᱱ ᱨᱮᱱᱟᱜ ᱫᱟᱢ ᱢᱟ ᱵᱟᱝ ᱞᱮᱫᱟ᱾ ᱟᱞᱮᱭᱟᱜ, ᱤᱧ ᱨᱮᱱ ᱢᱟᱹᱫᱟᱹᱲᱤᱭᱟᱹ ᱛᱟᱨᱮᱱ ᱠᱷᱚᱱ ᱱᱩᱠᱩ ᱥᱩᱵᱳᱫᱷ ᱨᱮᱱ ᱠᱩᱰᱩ ᱠᱚ, ᱱᱩᱭ ᱜᱩᱨᱩ ᱯᱚᱫᱚ ᱟᱨ ᱪᱤᱞᱤ ᱠᱟᱱᱟ ᱠᱚ, ᱧᱩᱛᱩᱢ ᱵᱟᱹᱧ ᱫᱤᱥᱟᱹᱭᱮᱫᱟ, ᱢᱟᱱᱮ ᱯᱟᱸᱪ ᱡᱚᱱ ᱠᱳᱰ ᱠᱚ, ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱠᱚ, ᱱᱩᱠᱩ ᱯᱟᱸᱪ ᱡᱚᱱ ᱛᱮᱠᱚ ᱫᱟᱹᱵᱤ ᱫᱟᱵᱟᱭᱟ, ᱵᱚᱭᱦᱟ, ᱟᱫᱚ ᱟᱞᱚᱯᱮ ᱪᱟᱞᱟᱣ ᱵᱟᱲᱟᱜᱼᱟ, ᱱᱩᱠᱩᱣᱟᱜ ᱦᱚᱦᱚ ᱛᱮᱫᱚ ᱢᱚᱛ ᱟᱞᱚᱯᱮ ᱪᱟᱞᱟᱜᱼᱟ᱾ ᱟᱠᱚ ᱜᱮᱠᱚ, ᱢᱟᱱᱮ ᱟᱠᱚ ᱢᱚᱬᱮ ᱦᱚᱲ ᱛᱮ, ᱚᱱᱮ ᱛᱚ ᱢᱚᱬᱮ ᱦᱚᱲ ᱛᱮᱜᱮ ᱛᱚ ᱠᱳᱰᱚᱜᱼᱟ᱾ ᱯᱟᱸᱪ ᱡᱚᱱ, ᱥᱚᱢᱟᱭ ᱠᱤᱥᱠᱩ ᱜᱩᱨᱩ ᱵᱟᱵᱟ ᱢᱮᱱᱟᱭᱟ, ᱥᱩᱵᱳᱫᱷ ᱢᱮᱱᱟᱭᱟ, ᱥᱩᱵᱳᱫᱷ ᱚᱵᱳᱫᱷ, ᱟᱨ ᱵᱟᱵᱩᱞᱟᱞ ᱢᱮᱱᱟᱭᱟ, ᱜᱩᱨᱩ ᱯᱚᱫᱚ ᱟᱨ ᱪᱤᱞᱤ ᱠᱚᱪᱚ ᱢᱮᱱᱟᱜ ᱠᱚᱣᱟ ᱢᱚᱬᱮ ᱦᱚᱲ᱾ ᱱᱩᱠᱩ ᱯᱟᱸᱪ ᱡᱚᱱ ᱠᱚᱱᱵᱷᱮᱱᱟᱨ ᱛᱮᱜᱮ ᱥᱟᱢᱱᱮ ᱥᱮᱯᱴᱮᱢᱵᱚᱨ ᱨᱮᱠᱚ ᱚᱸᱰᱮ ᱠᱚ ᱫᱷᱚᱨᱱᱟ ᱢᱚᱧᱪᱚᱭᱟ᱾ ᱱᱩᱠᱩ ᱟᱵᱚ ᱠᱚ ᱩᱫᱩᱜ ᱵᱚᱱᱟ ᱟᱨ ᱟᱠᱚ ᱚᱱᱛᱮ ᱴᱟᱠᱟ ᱠᱚ ᱢᱟᱨᱟᱣᱟ᱾ ᱦᱮᱸ, ᱟᱨ ᱚᱱᱠᱟ ᱟᱠᱚ ᱠᱚ ᱫᱟᱞᱟᱞᱤᱜᱼᱟ᱾ ᱛᱚ ᱤᱧ ᱨᱮᱱ ᱢᱟᱹᱫᱟᱹᱲᱤᱭᱟᱹ ᱛᱟᱨᱮᱱ ᱠᱚ ᱡᱮᱦᱮᱛᱩ ᱩᱱᱤ ᱜᱩᱨᱩ ᱯᱚᱫᱚ ᱥᱮ ᱜᱩᱨᱩ ᱯᱚᱫᱚ ᱠᱩᱰᱩ ᱠᱟᱱᱟᱭ ᱥᱮ ᱴᱩᱰᱩ ᱠᱟᱱᱟᱭ, ᱯᱮᱸᱫᱟᱨ ᱨᱮ ᱤᱧ ᱨᱟᱹᱜᱤ ᱛᱤᱧ ᱛᱷᱤᱭᱟᱹᱭᱟ ᱢᱮᱱᱛᱮ, ᱛᱚᱵᱮ ᱡᱟᱠ, ᱤᱧ ᱨᱟᱹᱜᱤ ᱵᱟᱹᱧ ᱥᱟᱦᱟᱣ ᱫᱟᱲᱮᱭᱟᱜ ᱠᱷᱟᱹᱛᱤᱨ ᱚᱱᱟᱛᱤᱧ ᱨᱩᱣᱟᱹᱲ ᱦᱮᱡ ᱮᱱᱟ᱾ ᱛᱚ ᱵᱚᱭᱦᱟ ᱠᱚᱧ ᱞᱟᱹᱭ ᱫᱚᱦᱚ ᱠᱟᱜ ᱠᱟᱱᱟ, ᱟᱵᱟᱨ ᱥᱮᱯᱴᱮᱢᱵᱚᱨ ᱨᱮ ᱱᱤᱛᱚᱜ ᱰᱟᱠ ᱠᱚ ᱮᱢ ᱠᱟᱫᱟ, ᱞᱟᱲᱟ ᱟᱞᱚᱯᱮ ᱪᱟᱞᱟᱜᱼᱟ᱾ ᱮᱲᱮ ᱵᱟᱝ ᱥᱮ ᱵᱟᱝ ᱠᱳᱰ ᱮᱱᱠᱷᱟᱱ, ᱟᱨ ᱠᱳᱰ ᱡᱩᱫᱤ ᱦᱩᱭᱩᱜᱼᱟ, ᱛᱟᱦᱚᱞᱮ ᱚᱱᱟ ᱥᱟᱹᱨᱤ ᱫᱷᱚᱨᱚᱢ ᱟᱵᱟᱨ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱚᱱᱟ ᱠᱷᱚᱢᱟ ᱵᱟᱠᱚ ᱦᱟᱛᱟᱣ ᱞᱮᱠᱷᱟᱱ, ᱡᱚᱛᱚ ᱠᱷᱚᱱ ᱠᱷᱚᱢᱟ ᱵᱟᱠᱚ ᱦᱟᱛᱟᱣᱟ, ᱟᱞᱮ ᱯᱩᱨᱩᱞᱤᱭᱟᱹ ᱡᱮᱞᱟ ᱵᱟᱨᱦᱟ ᱢᱩᱞᱩᱠ ᱠᱚᱞᱮ ᱤᱭᱟᱹ ᱠᱮᱫᱟ, ᱟᱵᱚ ᱥᱟᱹᱨᱤ ᱫᱷᱚᱨᱚᱢ ᱠᱩᱵᱨᱟᱹᱡ ᱜᱩᱨᱩ ᱴᱷᱟᱹᱠᱩᱨ ᱥᱮᱵᱟ ᱟᱥᱨᱚᱢ ᱞᱮ ᱥᱚᱵ ᱯᱚᱫ ᱠᱮᱫᱟ᱾ ᱩᱱᱠᱩ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱮᱫᱚ ᱡᱩᱫᱤ ᱞᱮ ᱧᱟᱢ ᱠᱟᱜ ᱠᱚᱣᱟ, ᱥᱟᱲᱮ ᱯᱤᱴᱟᱹᱣ ᱠᱚᱣᱟᱞᱮ᱾ ᱢᱟ ᱮᱱᱠᱷᱟᱱ ᱤᱧ ᱵᱤᱥᱥᱚ ᱥᱟᱫᱷᱩ ᱯᱨᱚᱪᱟᱨ ᱜᱚᱵᱮᱥᱚᱠ ᱴᱤᱠᱟᱹᱨᱟᱢ ᱦᱮᱢᱵᱨᱚᱢ ᱯᱟᱦᱴᱟ ᱥᱮᱱ ᱠᱷᱚᱱ ᱫᱤᱞᱞᱤ ᱠᱷᱚᱱ ᱨᱩᱣᱟᱹᱲᱚᱜ ᱚᱱᱟ ᱜᱟᱰᱟ ᱫᱷᱟᱨᱮ ᱨᱮ ᱥᱚᱥᱟᱱ ᱜᱟᱲ ᱞᱮ ᱵᱮᱱᱟᱣ ᱫᱚᱦᱚ ᱠᱟᱫᱟᱞᱮ ᱩᱱᱤ ᱤᱭᱟᱹ ᱞᱟᱹᱜᱤᱫ, ᱥᱩᱵᱳᱫᱷ ᱟᱨ ᱩᱱᱠᱩ ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱞᱟᱹᱜᱤᱫ᱾ ᱥᱟᱹᱨᱤᱜᱮ ᱡᱩᱫᱤ ᱵᱤᱥᱥᱚ ᱥᱟᱫᱷᱩ ᱯᱨᱚᱪᱟᱨ ᱜᱚᱵᱮᱥᱚᱠ ᱴᱤᱠᱟᱹᱨᱟᱢ ᱦᱮᱢᱵᱨᱚᱢ ᱠᱟᱱᱟ, ᱚᱱᱟ ᱠᱷᱚᱢᱟ ᱡᱚᱛᱚ ᱠᱷᱚᱱ ᱵᱟᱠᱚ ᱦᱟᱛᱟᱣ, ᱚᱠᱚᱭ ᱦᱚᱸ ᱟᱞᱚᱯᱮ ᱜᱚᱲᱚ ᱟᱠᱚᱣᱟ᱾ ᱱᱩᱠᱩ ᱥᱩᱵᱳᱫᱷ ᱦᱩᱭᱩᱜ ᱠᱟᱱᱟ ᱵᱮᱠᱛᱤ ᱥᱟᱨᱛᱷᱚ, 23ᱴᱤ ᱥᱚᱝᱜᱚᱴᱷᱚᱱ ᱨᱮ ᱢᱤᱫᱴᱮᱱ ᱵᱟᱠᱚ ᱪᱟᱞᱟᱣ ᱠᱟᱱᱟ᱾ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱳᱭᱫᱚᱱᱟᱛᱷ ᱥᱚᱨᱮᱱ ᱥᱮ ᱪᱤᱞᱤ ᱠᱟᱱᱟ ᱦᱟᱸᱥᱫᱟ ᱜᱚᱢᱠᱮ, ᱩᱱᱤᱭᱟᱜ ᱦᱚᱸ ᱢᱮᱱ ᱨᱮᱱᱟᱜ ᱫᱟᱲᱮ ᱵᱟᱭ ᱱᱟᱭ, ᱤᱧ ᱟᱲᱟᱜ ᱠᱤᱫᱤᱧ ᱢᱟ᱾ ᱟᱨ ᱤᱧ ᱪᱮᱛᱟᱱ ᱨᱮ ᱛᱤᱱᱟᱹᱜ ᱯᱮ ᱪᱮᱞᱮᱧᱡᱽ ᱫᱟ, ᱛᱤᱱᱟᱹᱜ ᱚᱞ ᱤᱱᱰᱤᱭᱟ ᱠᱳᱰ ᱠᱚᱢᱤᱴᱤ ᱨᱮ ᱢᱮᱱᱟᱜ ᱯᱮᱭᱟ, ᱟᱯᱮ ᱱᱚᱰᱮ ᱡᱚᱛᱚ ᱡᱟᱣᱨᱟᱜ ᱯᱮ, ᱟᱜᱮ ᱥᱩᱫᱷᱨᱟᱹᱣ ᱞᱮᱱ ᱯᱮ, ᱛᱟᱨᱯᱚᱨᱮ ᱠᱳᱰ ᱨᱮᱱᱟᱜ ᱫᱟᱹᱵᱤ ᱫᱟᱵᱟ ᱦᱩᱭᱩᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱱᱚᱣᱟ ᱤᱧᱟᱹᱜ ᱞᱚᱞᱚ ᱦᱟᱛᱟᱝ ᱨᱮᱱᱟᱜ ᱥᱟᱹᱨᱤ ᱫᱷᱚᱨᱚᱢ ᱯᱷᱟᱭᱴᱟᱨ ᱨᱮᱱᱟᱜ ᱥᱟᱹᱨᱤ ᱫᱷᱚᱨᱚᱢ ᱥᱟᱹᱨᱤ ᱞᱟᱥᱟᱲᱦᱮᱫ ᱢᱟᱱᱚᱛ ᱡᱚᱦᱟᱨ ᱪᱟᱞ ᱠᱟᱛᱮ ᱟᱞᱮ ᱟᱯᱮ ᱯᱮᱸᱫᱟ ᱨᱮ ᱴᱷᱚᱠᱟ ᱞᱟᱹᱜᱤᱫ ᱞᱮ ᱨᱮᱰᱤᱭᱮᱱᱟ᱾ ᱢᱟ ᱡᱚᱦᱟᱨ ᱜᱮ᱾